ᱥᱟᱹᱜᱩᱱ ᱡᱚᱦᱟᱨ, ᱡᱚᱛᱚ ᱠᱚ ᱥᱟᱹᱜᱩᱱ ᱫᱟᱨᱟᱢ ᱡᱟᱦᱟᱸ ᱞᱮᱠᱟ ᱜᱮ᱾ ᱟᱨ ᱛᱮᱦᱮᱧ ᱦᱚᱸ ᱱᱟᱜ, ᱛᱮᱦᱮᱧ ᱫᱚ ᱚᱱᱟ ᱵᱟᱲᱜᱮ ᱵᱚᱱ ᱥᱟᱯᱷᱟ ᱧᱚᱜᱮᱜᱼᱟ᱾ ᱱᱚᱛᱮ ᱛᱟᱵᱚᱱ ᱢᱮᱱᱟᱜ ᱠᱚᱣᱟ ᱯᱷೌᱡᱤ, ᱟᱨ ᱱᱚᱛᱮ ᱨᱮᱦᱚᱸ ᱢᱮᱱᱟᱜ ᱠᱚᱣᱟ ᱠᱚᱲᱟ ᱠᱚ ᱛᱟᱵᱚᱱ᱾ ᱟᱨ ᱱᱚᱣᱟ ᱫᱚ ᱱᱟᱜ ᱪᱮᱫ ᱠᱷᱟᱹᱛᱤᱨ ᱥᱟᱯᱷᱟᱜ ᱠᱟᱱᱟ, ᱚᱱᱟ ᱫᱚ ᱱᱟᱜ ᱛᱟᱭᱱᱚᱢ ᱫᱷᱟᱨᱟ ᱛᱤᱧ ᱞᱟᱹᱭ ᱟᱯᱮᱭᱟ᱾ ᱥᱟᱯᱷᱟ ᱦᱩᱭ ᱞᱮᱜᱮ ᱵᱚᱱ, ᱤᱱᱟᱹ ᱯᱚᱨᱮ ᱵᱚᱱ ᱠᱟᱛᱷᱟ ᱵᱟᱨᱛᱟᱜᱼᱟ ᱪᱮᱫ ᱠᱷᱟᱹᱛᱤᱨ ᱱᱚᱣᱟ ᱥᱟᱯᱷᱟ ᱦᱩᱭᱩᱜ ᱠᱟᱱᱟ ᱟᱨ ᱩᱱᱟᱹᱜ ᱥᱟᱸᱜᱮ ᱪᱮᱫ ᱠᱷᱟᱹᱛᱤᱨ ᱵᱚᱱ ᱥᱟᱯᱷᱟᱭᱮᱜᱼᱟ᱾ ᱪᱚᱞᱚ, ᱪᱚᱞᱚ, ᱱᱚᱣᱟ ᱠᱚ ᱛᱟᱵᱚᱱ ᱜᱤᱰᱤ ᱯᱮ᱾ ᱱᱚᱣᱟ ᱠᱚ ᱜᱤᱰᱤ ᱯᱮ, ᱱᱚᱣᱟ ᱠᱚ ᱜᱤᱰᱤ ᱯᱮ᱾ ᱱᱚᱰᱮ, ᱱᱚᱰᱮ, ᱱᱚᱰᱮ ᱯᱩᱸᱡᱤ ᱯᱮ᱾ ᱡᱚᱛᱚ ᱯᱩᱨᱟᱹ ᱥᱟᱵ ᱟᱹᱜᱩᱭ ᱯᱮ᱾ ᱟᱢ ᱩᱠᱩᱨ ᱟᱢᱟᱜ ᱟᱹᱜᱩᱭ ᱢᱮ ᱞᱚᱜᱚᱱ᱾ ᱫᱮ, ᱟᱵᱚ ᱦᱚᱸᱵᱚᱱ ᱠᱟᱹᱢᱤ ᱞᱮᱜᱮ᱾ ᱟᱨ ᱛᱟᱭᱱᱚᱢ ᱛᱮ ᱱᱟᱦᱟᱜ ᱵᱚᱱ ᱠᱟᱛᱷᱟᱜᱼᱟ᱾ ᱱᱤᱛᱚᱜ ᱵᱚᱱ ᱱᱚᱣᱟ ᱠᱚᱵᱚᱱ ᱥᱟᱯᱷᱟ ᱵᱟᱲᱟ ᱞᱮᱜᱮ, ᱤᱱᱟᱹ ᱯᱚᱨᱮ ᱟᱨᱵᱚᱱ ᱠᱟᱛᱷᱟᱜᱼᱟ᱾ ᱢᱤᱫ ᱠᱚᱬ ᱛᱮ, ᱢᱤᱫ ᱠᱚᱬ ᱛᱮ ᱢᱟᱜ ᱢᱮ, ᱢᱤᱫ ᱠᱚᱬ ᱛᱮ ᱢᱟᱜ ᱢᱮ, ᱢᱤᱫ ᱠᱚᱬ᱾ ᱡᱚᱦᱟᱨ ᱵᱟᱵᱟ, ᱡᱚᱦᱟᱨ ᱵᱟᱵᱟ, ᱡᱚᱦᱟᱨ ᱵᱟᱵᱟ, ᱡᱚᱦᱟᱨ᱾ ᱪᱟᱵᱟ ᱦᱩᱭ ᱟᱠᱟᱫ ᱵᱚᱱ, ᱱᱚᱰᱮ ᱟᱨ ᱠᱟᱹᱡ ᱫᱷᱟᱨᱟ ᱢᱮᱱᱟᱜᱼᱟ᱾ ᱛᱟᱨᱯᱚᱨᱮ ᱱᱚᱣᱟ ᱠᱚ ᱢᱤᱫ ᱴᱷᱮᱱ ᱠᱟᱛᱮᱫ ᱟᱛᱟᱨ ᱦᱩᱭᱩᱜᱼᱟ ᱱᱟᱦᱟᱜ᱾ ᱥᱟᱯᱷᱟ ᱠᱚᱫᱚ ᱱᱟᱦᱟᱜ ᱵᱚᱱ ᱚᱱᱠᱟ ᱫᱚ ᱦᱩᱭ ᱤᱫᱤ ᱟᱠᱟᱫᱼᱟ ᱵᱚᱱ ᱱᱚᱜᱼᱚ ᱱᱚᱛᱮ ᱫᱚ᱾ ᱟᱨ ᱚᱱᱠᱟ ᱫᱚ ᱥᱟᱯᱷᱟ ᱫᱚ ᱱᱟᱦᱟᱜ ᱤᱱᱟᱹᱜ ᱜᱮ ᱛᱟᱵᱚᱱ ᱛᱟᱦᱮᱸ ᱞᱮᱱᱟ᱾ ᱟᱨ ᱱᱮᱜᱼᱮ ᱱᱚᱰᱮ ᱢᱮᱱᱟᱜ ᱠᱚᱢ ᱥᱚᱢ ᱫᱷᱟᱨᱟ, ᱚᱱᱟ ᱫᱚ ᱱᱟᱦᱟᱜ ᱱᱚᱝᱠᱟ ᱛᱮ ᱨᱮᱦᱚᱸ ᱪᱟᱞᱟᱜᱼᱟ, ᱚᱨ ᱵᱟᱲᱟ ᱠᱟᱛᱮ ᱨᱮᱦᱚᱸ᱾ ᱛᱚ ᱱᱩᱠᱩ ᱟᱵᱚᱨᱮᱱ ᱵᱟᱹᱵᱩ ᱜᱤᱫᱽᱨᱟᱹ ᱠᱚ ᱟᱨ ᱵᱟᱝ ᱡᱟᱦᱟᱸ ᱛᱤᱱᱟᱹᱜ ᱠᱚ ᱢᱮᱱᱟᱜ ᱵᱚᱱ ᱵᱤᱴᱤ ᱛᱟᱠᱚ ᱠᱚ, ᱩᱱᱠᱩ ᱠᱚ ᱞᱟᱹᱜᱤᱫ ᱛᱮ ᱡᱚᱢᱟᱜ ᱵᱚᱱ ᱵᱮᱵᱚᱥᱛᱷᱟᱭᱟ, ᱥᱚᱲᱮᱭᱟᱵᱚᱱ ᱪᱮ ᱱᱟᱦᱟᱜ ᱪᱮᱫ ᱞᱮᱠᱟ, ᱚᱱᱟ ᱫᱚ ᱱᱩᱭ ᱢᱟᱨᱟᱝ ᱦᱚᱲᱮ ᱞᱟᱹᱭ ᱵᱚᱱᱟ ᱯᱩᱨᱩᱫᱷᱩᱞ ᱛᱟᱵᱚᱱ᱾ ᱱᱤᱛᱚᱜ ᱪᱮᱫ ᱵᱚᱱ ᱮᱢᱟ ᱠᱚᱣᱟ ᱱᱩᱠᱩ, ᱞᱟᱹᱭ ᱢᱮ? ᱱᱤᱛᱚᱜ ᱥᱚᱲᱮ ᱵᱚ ᱮᱢᱟ ᱠᱚᱣᱟ᱾ ᱥᱚᱲᱮ ᱟᱠᱚᱣᱟ ᱵᱚᱱ ᱪᱮ? ᱦᱮᱸ, ᱥᱚᱲᱮ ᱟᱠᱚᱣᱟ ᱵᱚᱱ ᱱᱤᱛᱚᱜ ᱫᱚ᱾ ᱱᱤᱛᱚᱜ ᱪᱟᱣᱞᱮ ᱩᱴᱷᱟᱹᱣ ᱟᱹᱜᱩᱭ ᱯᱮ ᱛᱚᱵᱮ ᱪᱮ? ᱦᱳᱭ᱾ ᱟᱨ ᱥᱚᱲᱮ ᱧᱚᱜ ᱟᱨ ᱵᱚᱱ ᱥᱚᱲᱮᱭᱟ ᱱᱟᱦᱟᱜ᱾ ᱦᱳᱭ᱾ ᱜᱚᱲᱚᱢ, ᱱᱚᱰᱮᱱᱟᱜ ᱞᱟᱹᱭ ᱧᱚᱜ ᱢᱮ, ᱱᱚᱰᱮᱱᱟᱜ ᱞᱟᱹᱭ ᱧᱚᱜ ᱢᱮ᱾ ᱱᱚᱰᱮ ᱫᱚ ᱡᱟᱦᱟᱸᱭ ᱰᱟᱹᱝᱨᱤ ᱠᱷᱩᱱᱴᱟᱹᱣ ᱡᱚᱠᱷᱚᱱ ᱠᱚ ᱵᱩᱞᱩᱜᱼᱟ, ᱱᱚᱰᱮ ᱥᱟᱢᱵᱟᱣ ᱦᱩᱭᱩᱜᱼᱟ᱾ ᱱᱚᱰᱮ ᱵᱚᱱ ᱥᱟᱢᱵᱟᱣ ᱠᱚᱣᱟ᱾ ᱱᱚᱣᱟ ᱜᱷᱮᱨ ᱨᱮ? ᱜᱷᱮᱨ ᱨᱮ᱾ ᱫᱩᱣᱟᱹᱨ ᱫᱚ ᱱᱚᱜᱼᱚᱭ᱾ ᱟᱨ ᱫᱩᱣᱟᱹᱨ ᱫᱚ ᱱᱚᱜᱼᱚᱭ ᱱᱚᱰᱮ, ᱱᱚᱜᱼᱚᱭ᱾ ᱟᱨ ᱱᱚᱣᱟ ᱦᱩᱰᱤᱧᱟᱜ ᱨᱮᱫᱚ, ᱦᱩᱰᱤᱧᱟᱜ ᱨᱮ? ᱦᱩᱰᱤᱧᱟᱜ? ᱦᱳᱭ᱾ ᱱᱚᱰᱮ ᱫᱚ ᱦᱟᱺᱰᱤ ᱴᱩᱠᱩᱡ ᱵᱚᱱ ᱫᱚᱦᱚᱭᱟ᱾ ᱦᱟᱺᱰᱤ ᱴᱩᱠᱩᱡ ᱱᱚᱣᱟ ᱨᱮᱫᱚ? ᱦᱳᱭ᱾ ᱡᱟᱦᱟᱸ ᱛᱤᱱᱟᱹᱜ ᱟᱨ ᱫᱩᱣᱟᱹᱨ ᱫᱚ ᱱᱚᱜᱼᱚᱭ᱾ ᱟᱨ ᱤᱱᱟᱹ ᱫᱩᱣᱟᱹᱨ ᱛᱮᱜᱮ ᱡᱟᱦᱟᱸᱭ ᱵᱚᱞᱚ ᱫᱟᱲᱮᱭᱟᱜᱼᱟ ᱧᱩᱭᱟ, ᱟᱨ ᱵᱟᱠᱷᱟᱱ ᱵᱟᱝ᱾ ᱵᱟᱠᱷᱟᱱ ᱱᱮᱜᱼᱮ ᱛᱟᱨᱟ ᱫᱩᱣᱟᱹᱨ ᱫᱚ᱾ ᱤᱱᱟᱹ ᱫᱩᱣᱟᱹᱨ ᱛᱮᱜᱮ ᱡᱟᱦᱟᱸᱭ ᱵᱚᱞᱚ ᱫᱟᱲᱮᱭᱟᱜ ᱠᱷᱟᱱ ᱫᱚ᱾ ᱤᱧ ᱵᱚᱞᱚ ᱫᱟᱲᱮᱭᱟᱜᱼᱟ᱾ ᱢᱟᱥᱮ ᱵᱚᱞᱚᱱ ᱢᱮ᱾ ᱦᱮᱸ, ᱵᱚᱞᱚ ᱵᱤᱰᱟᱹᱜ ᱢᱟ ᱵᱚᱞᱚ ᱵᱤᱰᱟᱹᱜ ᱢᱮᱥᱮ᱾ ᱵᱚᱞᱚ ᱵᱤᱰᱟᱹᱜ ᱢᱮ᱾ ᱟᱢ ᱡᱩᱫᱤᱢ ᱵᱚᱞᱚ ᱫᱟᱲᱮᱭᱟᱫᱟ ᱱᱚᱝᱠᱟᱛᱮ, ᱮᱱᱠᱷᱟᱱ ᱫᱚ ᱟᱢ ᱜᱮ ᱦᱟᱺᱰᱤᱢ ᱧᱩᱭᱟ᱾ ᱱᱩᱭ ᱛᱟᱨᱟᱭ ᱵᱚᱞᱚᱱ ᱠᱟᱱᱟ ᱛᱟᱞᱮ᱾ ᱱᱩᱭ ᱦᱟᱺᱰᱤ ᱧᱩᱭᱤᱡ᱾ ᱦᱟᱺᱰᱤ ᱧᱩᱭᱤᱡ ᱠᱟᱱᱟᱭ ᱱᱩᱭ ᱫᱚ᱾ ᱦᱟᱺᱰᱤ ᱧᱩᱭᱤᱡ ᱠᱟᱱᱟᱭ ᱛᱟᱞᱮ᱾ ᱯᱟᱥ ᱠᱮᱜᱼᱟ ᱱᱟᱛᱮ ᱨᱮ᱾ ᱦᱚᱸ᱾ ᱟᱢᱮᱢ ᱧᱟᱢᱟ ᱦᱟᱺᱰᱤ᱾ ᱚᱰᱚᱠ ᱚᱱᱠᱟ ᱛᱮᱜᱮ ᱚᱰᱚᱠ ᱯᱟᱲᱟᱣ ᱟᱢᱟ᱾ ᱧᱩ ᱠᱮᱫ ᱫᱚᱢ ᱚᱰᱚᱠᱚᱜ ᱢᱮ᱾ ᱧᱩ ᱠᱟᱛᱮ ᱚᱰᱚᱠᱚᱜ ᱢᱮ, ᱦᱚᱸ᱾ ᱟᱞᱚᱢ ᱵᱩᱰᱨᱩᱡᱟ᱾ ᱵᱩᱰᱨᱩᱡᱟ, ᱟᱞᱚᱢ ᱵᱩᱰᱨᱩᱡᱟ᱾ ᱦᱚᱸ, ᱟᱢ ᱯᱟᱥ ᱠᱮᱜ ᱟᱢ᱾ ᱱᱚᱣᱟ ᱠᱚᱨᱮ ᱫᱚ ᱱᱟᱜ ᱱᱚᱜᱼᱚ ᱱᱚᱝᱠᱟ ᱰᱷᱚᱰᱟ ᱢᱮᱱᱟᱜ ᱤᱫᱤ ᱛᱮᱵᱚᱱ ᱯᱮᱨᱮᱡᱮᱜᱼᱟ᱾ ᱟᱨ ᱚᱸᱰᱮ ᱦᱚᱸ ᱱᱟᱥᱮᱱᱟᱜ ᱱᱚᱣᱟ ᱠᱚᱨᱮ ᱰᱷᱚᱰᱟ ᱢᱮᱱᱟᱜᱼᱟ, ᱟᱫᱚ ᱚᱱᱟ ᱵᱚᱱ ᱯᱞᱮᱱ ᱧᱚᱜ ᱠᱟᱜ ᱠᱟᱱᱟ᱾ ᱟᱞᱚᱢ ᱚᱱᱠᱟ ᱡᱩᱛᱟᱹ ᱵᱟᱞᱟ ᱠᱟᱱᱟ᱾ ᱟᱢ ᱱᱚᱰᱮ ᱦᱤᱡᱩᱜ ᱢᱮᱥᱮ᱾ ᱯᱮᱸᱭᱟᱡᱽ ᱛᱟᱵᱚ, ᱢᱚᱥᱞᱟ, ᱟᱨ ᱱᱚᱣᱟ ᱫᱚ ᱟᱫᱟ, ᱱᱚᱛᱮ ᱨᱮ ᱨᱟᱹᱥᱩᱱ, ᱟᱨ ᱚᱱᱟ ᱥᱟᱶᱛᱮ ᱱᱟᱰᱮ ᱫᱚ ᱟᱭᱴᱮᱢ ᱵᱮᱱᱟᱜᱼᱟ᱾ ᱱᱚᱣᱟ ᱵᱚᱱ ᱮᱱᱟᱝ ᱵᱚᱱ ᱠᱟᱹᱢᱤ ᱟᱠᱟᱫ ᱫᱚ, ᱚᱱᱟ ᱤᱫᱤ ᱛᱮ ᱱᱟᱦᱟᱜ ᱟᱭᱴᱮᱢ ᱵᱚᱱ ᱵᱮᱱᱟᱣ ᱧᱚᱜᱮᱜᱼᱟ᱾ ᱡᱟᱦᱟᱸ ᱛᱤᱱᱟᱹᱜ ᱵᱚᱱ ᱢᱮᱥᱟ ᱟᱠᱟᱱᱟ, ᱤᱱᱟᱹ ᱦᱚᱲᱟᱜ ᱪᱟᱣᱞᱮ ᱱᱚᱰᱮ ᱫᱚ ᱢᱮᱱᱟᱜᱼᱟ᱾ ᱟᱨ ᱱᱩᱠᱩ ᱠᱚᱫᱚ ᱟᱵᱚᱨᱮᱱ ᱠᱤᱪᱮᱱ ᱢᱟᱥᱴᱟᱨ ᱠᱟᱱᱟ ᱠᱚ᱾ ᱪᱮᱫ ᱠᱟᱱᱟ ᱵᱚᱭᱦᱟ ᱱᱚᱣᱟ? ᱛᱩᱲᱤ᱾ ᱫᱩᱲᱤ᱾ ᱫᱩᱲᱤ ᱦᱟᱹᱠᱩ᱾ ᱠᱚᱥᱟ ᱠᱚ ᱪᱟᱹᱞᱩ ᱟᱠᱟᱱᱟ ᱟᱨ ᱜᱤᱫᱽᱨᱟᱹ ᱠᱚᱫᱚ ᱦᱟᱱᱮ ᱦᱟᱱᱛᱮ ᱨᱮᱠᱚ ᱮᱱᱮᱡ ᱡᱚᱝ ᱠᱟᱱᱟ᱾ ᱱᱩᱠᱩ ᱦᱟᱱᱟ ᱯᱟᱥᱴᱟ ᱨᱮ᱾ ᱡᱤᱱᱤᱥ ᱛᱟᱢ ᱟᱹᱰᱤ ᱦᱟᱢᱟᱞ ᱛᱟᱢ᱾ ᱟᱢ ᱛᱮᱫᱚ ᱟᱢᱟᱜ ᱜᱟᱹᱰᱤ ᱛᱟᱢ ᱵᱟᱹᱪᱩᱜᱼᱟ ᱛᱟᱢ ᱫᱚ᱾ ᱠᱟᱹᱴᱤᱡ ᱠᱟᱹᱴᱤᱡ ᱡᱤᱱᱤᱥ ᱛᱟᱢ ᱟᱹᱰᱤ ᱦᱟᱢᱟᱞ ᱛᱟᱢ᱾ ᱪᱮᱫ ᱦᱚᱸ ᱵᱟᱹᱪᱩᱜᱼᱟ᱾ ᱠᱮᱢᱮᱨᱟᱢᱮᱱ ᱯᱷᱳᱠᱟᱥ ᱠᱟᱨᱚ᱾ ᱤᱧᱤᱡ ᱢᱟᱞ ᱦᱤᱡᱩᱜ ᱠᱟᱱᱟᱭ᱾ ᱦᱟᱸᱜ ᱡᱚᱢ ᱪᱟᱹᱞᱩ ᱟᱠᱟᱱᱟ, ᱤᱥᱤᱱ ᱠᱚᱢᱟ ᱤᱥᱤᱱ ᱦᱩᱭᱱᱟ᱾ ᱪᱮᱫ ᱥᱚᱲᱮ ᱯᱮ ᱡᱚᱢᱮᱜᱼᱟ? ᱪᱮᱫ ᱥᱚᱲᱮ ᱠᱟᱱᱟ? ᱚᱱᱟ ᱫᱚ ᱵᱟᱝᱟ, ᱪᱮᱫ ᱧᱩᱛᱩᱢ? ᱫᱟᱲᱮ ᱦᱟᱞᱚ ᱜᱟᱭ ᱧᱚᱜ ᱯᱮ᱾ ᱥᱠᱩᱞ ᱥᱚᱲᱮ᱾ ᱪᱮᱫ ᱥᱚᱲᱮᱭᱟ? ᱥᱚᱨᱦᱟᱭ ᱥᱚᱲᱮ᱾ ᱥᱚᱨᱦᱟᱭ ᱥᱚᱲᱮ᱾ ᱥᱚᱨᱦᱟᱭ ᱥᱚᱲᱮ᱾ ᱵᱟᱭ ᱦᱤᱡᱩᱜᱼᱟ ᱠᱚ, ᱟᱢ ᱡᱚᱢᱟ, ᱥᱚᱵ ᱥᱚᱵ ᱡᱚᱢ ᱢᱮ᱾ ᱱᱩᱠᱤᱱ ᱫᱚ ᱟᱨ ᱟᱞᱮᱨᱤᱱ ᱦᱟᱲᱟᱢ ᱵᱟᱵᱟ ᱛᱟᱹᱠᱤᱱ᱾ ᱟᱨ ᱱᱤᱛᱚᱜ ᱫᱚ ᱦᱩᱭᱩᱜ ᱠᱟᱱᱟ ᱟᱵᱚᱣᱟᱜ ᱴᱟᱭᱤᱢ, ᱢᱤᱫ ᱫᱷᱟᱣ ᱟᱵᱚ ᱢᱤᱫ ᱫᱷᱟᱣ ᱵᱚᱱ ᱡᱚᱢᱟ᱾ ᱪᱮᱫ ᱞᱮᱠᱟ ᱯᱤᱥ ᱠᱚ, ᱢᱟᱨᱟᱝ ᱜᱮ ᱪᱮ ᱦᱩᱰᱤᱧ ᱜᱮ? ᱟᱹᱰᱤ ᱛᱟᱡᱟ᱾ ᱛᱟᱡᱟ ᱜᱮᱭᱟ ᱪᱮ? ᱥᱤᱵᱤᱞ ᱠᱚ? ᱥᱤᱵᱤᱞ ᱟᱹᱰᱤ ᱛᱟᱜᱲᱟ᱾ ᱦᱟᱹᱨ ᱛᱮ ᱦᱟᱯᱮ ᱢᱟᱱᱟ ᱠᱟᱱ ᱫᱚ᱾ ᱱᱚᱣᱟ ᱠᱚᱨᱮ ᱢᱮᱱᱟᱜ ᱠᱚᱣᱟ ᱟᱨ ᱱᱚᱣᱟ ᱠᱚᱨᱮ ᱦᱚᱸ᱾ ᱟᱨ ᱱᱩᱭ ᱫᱚ MD ᱥᱟᱨ ᱠᱟᱱᱟᱭ ᱛᱟᱵᱚᱱ᱾ ᱥᱟᱨ, ᱱᱚᱛᱮ ᱤᱭᱟᱹ ᱠᱟᱹᱡ ᱴᱩᱴᱩᱞᱤ ᱠᱟᱹᱡ ᱚᱴᱟᱜ ᱧᱚᱜ ᱵᱤᱱ᱾ ᱦᱮᱸ? ᱵᱟᱹᱧ ᱥᱟᱦᱟᱭ ᱫᱚ᱾ ᱟᱨ ᱱᱩᱭ ᱢᱟᱹᱡᱷᱤ ᱵᱟᱵᱟ ᱛᱟᱵᱚᱱ᱾ ᱢᱟᱹᱡᱷᱤ ᱵᱟᱵᱟ, ᱪᱮᱫ ᱞᱮᱠᱟ? ᱯᱤᱥ ᱠᱚ ᱴᱷᱤᱠ ᱜᱮᱭᱟ ᱪᱮ ᱵᱟᱝᱟ? ᱱᱟᱯᱟᱭ ᱜᱮᱭᱟ ᱛᱚ? ᱱᱟᱯᱟᱭᱟ ᱱᱚᱣᱟ᱾ ᱪᱮᱫ ᱞᱮᱠᱟ ᱜᱚᱝᱠᱮ? ᱯᱤᱥ᱾ ᱦᱚᱸ, ᱴᱷᱤᱠ ᱜᱮᱭᱟ, ᱟᱨᱦᱚᱸ ᱚᱱᱠᱟ ᱧᱟᱢᱚᱜᱼᱟ ᱪᱮ ᱵᱟᱝ ᱫᱚᱥᱟᱨ ᱫᱷᱟᱣ? ᱜᱟᱯᱟ ᱜᱮ᱾ ᱦᱚᱸ, ᱱᱚᱝᱠᱟ ᱵᱚᱱ ᱪᱷᱩᱴᱟᱹᱣ ᱠᱚᱜᱼᱟ᱾ ᱜᱚᱲᱚᱢ ᱪᱮᱫ ᱞᱮᱠᱟ? ᱟᱹᱰᱤ ᱱᱟᱯᱟᱭ ᱜᱮᱭᱟ, ᱯᱩᱨᱟᱹ ᱱᱟᱯᱟᱭ᱾ ᱮᱢᱟᱜᱟ ᱡᱤᱞ ᱠᱚ ᱮᱢᱟᱱ ᱢᱮ ᱪᱮ ᱥᱟᱫᱟ ᱜᱮ? ᱤᱧ ᱡᱚᱛᱚᱣᱟᱜ ᱢᱮᱥᱟᱢᱤᱥᱤ, ᱮᱠᱫᱚᱢ ᱥᱚᱲᱮ᱾ ᱴᱷᱤᱠ ᱜᱮᱭᱟ ᱪᱮ ᱵᱟᱝ? ᱛᱚ ᱡᱚᱢ ᱠᱚᱫᱚ ᱵᱚᱱ ᱠᱚᱢᱯᱞᱤᱴ ᱠᱮᱜᱼᱟ᱾ ᱠᱚᱢᱯᱞᱤᱴ ᱠᱟᱛᱮ ᱱᱟᱦᱟᱜ ᱱᱤᱛᱚᱜ ᱫᱚ ᱡᱮ ᱡᱟᱦᱟᱨ ᱤᱫᱤᱜ ᱠᱟᱱᱟ ᱵᱚᱱ᱾ ᱟᱨ ᱡᱟᱦᱟᱸ ᱵᱚᱱ ᱧᱮᱞ ᱠᱮᱜᱼᱟ ᱚᱱᱟ ᱥᱟᱯᱷᱟ, ᱚᱱᱟ ᱫᱚ ᱱᱟᱦᱟᱜ ᱱᱚᱣᱟ ᱥᱚᱨᱦᱟᱭ ᱵᱟᱠᱷᱨᱟ ᱥᱟᱯᱷᱟ ᱦᱩᱭᱩᱜ ᱠᱟᱱᱟ᱾ ᱛᱟᱨᱯᱚᱨᱮ ᱥᱚᱨᱦᱟᱭ ᱵᱟᱠᱷᱨᱟ ᱦᱚᱸ, ᱚᱱᱟ ᱥᱟᱶᱛᱮ ᱯᱨᱳᱜᱨᱟᱢ ᱦᱚᱸ ᱵᱚᱱ ᱫᱚᱦᱚ ᱟᱠᱟᱫᱼᱟ, ᱚᱱᱟ ᱤᱫᱤ ᱛᱮᱵᱚᱱ ᱥᱟᱯᱷᱟ ᱧᱚᱜᱮᱜᱼᱟ᱾ ᱠᱤᱪᱷᱤ ᱥᱟᱯᱷᱟ ᱫᱷᱟᱨᱟ ᱛᱟᱦᱮᱱ ᱠᱷᱟᱱ ᱥᱟᱯᱷᱟ ᱫᱷᱟᱨᱟ ᱵᱩᱡᱷᱟᱹᱜᱼᱟ, ᱟᱨ ᱚᱱᱟ ᱤᱫᱤ ᱛᱮ ᱱᱟᱦᱟᱜ ᱵᱚᱱ ᱥᱟᱯᱷᱟ ᱠᱮᱜᱼᱟ᱾ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮ ᱨᱮᱜᱮ ᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ᱾ ᱵᱟᱭ ᱵᱟᱭ᱾